moments later. ᱥᱤᱸᱜᱟᱹᱲ ᱟᱨ ᱧᱮᱞ ᱛᱚᱨᱟ ᱞᱮ ᱠᱟᱱᱟ᱾ ᱯᱷᱟᱭᱱᱟᱞᱤ ᱱᱤᱛᱚᱜ ᱱᱟᱦᱟᱜ ᱪᱟᱞᱟᱜ ᱠᱟᱱᱟᱞᱮ ᱡᱚᱜᱚᱫᱷᱟᱛᱨᱤ᱾ ᱛᱚᱨᱟ ᱞᱮ ᱟᱯᱮ ᱱᱟᱦᱟᱜ ᱢᱮᱞᱟ ᱦᱩᱭᱩᱜ ᱠᱟᱱᱟ, ᱛᱚ ᱚᱸᱰᱮ ᱞᱟᱦᱟᱜ ᱠᱟᱱᱟᱞᱮ, ᱢᱟᱲᱟᱝ ᱥᱮᱫ ᱞᱮ ᱞᱟᱦᱟᱜ ᱠᱟᱱᱟ᱾ ᱩᱱᱠᱩ ᱠᱚ ᱟᱫᱷᱟᱱ ᱠᱚᱫᱚ ᱠᱚ ᱥᱮᱱ ᱢᱟᱲᱟᱝ ᱟᱠᱟᱱ ᱛᱟᱞᱮᱭᱟ ᱟᱨ ᱱᱚᱜᱼᱚᱭ ᱟᱞᱮ ᱫᱚᱞᱮ ᱪᱟᱞᱟᱜ ᱠᱟᱱ ᱜᱮᱭᱟ ᱱᱤᱛᱚᱜ ᱱᱟᱦᱟᱜ᱾ ᱯᱷᱟᱭᱱᱟᱞᱤ ᱱᱩᱠᱩ ᱠᱚ ᱛᱟᱲᱟᱢ ᱟᱠᱟᱫ ᱛᱟᱞᱮᱭᱟ ᱠᱚ, ᱧᱮᱞ ᱫᱟᱲᱮᱭᱟᱜ ᱠᱟᱱᱟ᱾ ᱥᱮᱴᱮᱨ ᱞᱮᱱ ᱜᱮᱞᱮ, ᱫᱮᱠᱷᱟᱣ ᱟᱯᱮᱭᱟᱹᱧ᱾ ᱟᱨ ᱛᱤᱱᱟᱹᱜ ᱜᱟᱢᱟᱜᱩᱰ ᱨᱮᱱᱟᱜ ᱯᱩᱨᱟᱹ ᱮᱱᱮᱡ ᱦᱩᱭᱩᱜᱼᱟ, ᱯᱷᱟᱱᱥᱚᱱ ᱦᱩᱭᱩᱜ ᱠᱟᱱᱟ, ᱢᱟᱱᱮ ᱦᱤᱨᱳ ᱦᱤᱨᱳᱭᱤᱱ ᱠᱚᱠᱚ ᱦᱮᱡ ᱠᱚᱜᱼᱟ ᱱᱟᱦᱟᱜ, ᱡᱚᱛᱚ ᱜᱮ ᱧᱟᱯᱟᱢ ᱦᱩᱭᱩᱜᱼᱟ ᱡᱚᱛᱚ ᱦᱚᱲ ᱠᱚ ᱥᱟᱞᱟᱜ᱾ ᱢᱟ ᱢᱟᱲᱟᱝ ᱥᱮᱫ ᱧᱮᱞ ᱛᱟᱵᱚᱱ ᱯᱮ᱾ ᱵᱞᱚᱜ ᱨᱮ ᱠᱟᱹᱴᱤᱡ ᱤᱭᱟᱹ ᱞᱮ, ᱱᱚᱛᱮ ᱧᱮᱞ ᱫᱟᱲᱮᱭᱟᱠᱤᱱ ᱠᱟᱱᱟ, ᱵᱚᱨᱛᱚᱢᱟᱱ ᱯᱷᱟᱭᱱᱟᱞ ᱧᱮᱞ ᱫᱟᱲᱮᱭᱟᱠᱤᱱ ᱠᱟᱱᱟ᱾ ᱦᱟᱭ, ᱦᱟᱭ, ᱦᱟᱭ᱾ ᱧᱮᱞ ᱫᱟᱲᱮᱭᱟᱠᱤᱱ ᱠᱟᱱᱟ ᱱᱚᱰᱮ᱾ ᱥᱟᱱᱟᱢ ᱠᱚ ᱟᱨ ᱪᱮᱫ ᱞᱮᱠᱟ ᱵᱩᱡᱷᱟᱹᱣ ᱠᱮᱫ ᱮᱱᱮᱡ ᱠᱮᱫ? ᱟᱹᱰᱤ ᱱᱟᱯᱟᱭ ᱜᱮ᱾ ᱟᱹᱰᱤ ᱢᱚᱡᱽ ᱜᱮ ᱵᱩᱡᱷᱟᱹᱣ ᱠᱮᱜᱼᱟ ᱞᱮ᱾ ᱟᱪᱪᱷᱟ, ᱟᱪᱪᱷᱟ᱾ ᱟᱨ ᱟᱹᱰᱤ ᱱᱟᱯᱟᱭ ᱛᱟᱦᱮᱸ ᱠᱟᱱᱟ᱾ ᱟᱹᱰᱤ ᱱᱟᱯᱟᱭ ᱛᱟᱦᱮᱸ ᱠᱟᱱᱟ᱾ ᱟᱨ ᱦᱤᱡᱩᱜ ᱛᱟᱵᱚᱱ ᱯᱮ ᱡᱚᱛᱚ ᱜᱮ ᱱᱚᱰᱮ ᱧᱮᱞ ᱛᱟᱵᱚᱱ ᱯᱮ᱾ ᱢᱮᱞᱟ, ᱡᱚᱜᱚᱫᱷᱟᱛᱨᱤ ᱢᱮᱞᱟ, ᱵᱟᱨᱤᱯᱟᱫᱟ᱾ ᱵᱟᱨᱤᱯᱟᱫᱟ? ᱟᱪᱪᱷᱟ, ᱛᱟᱦᱚᱞᱮ ᱴᱷᱤᱠ ᱜᱮᱭᱟ, ᱴᱷᱤᱠ ᱜᱮᱭᱟ᱾ ᱛᱤᱱᱟᱹᱜ ᱧᱮᱞ ᱛᱟᱵᱚᱱ ᱯᱮ ᱦᱟᱸᱜ, ᱢᱟᱲᱟᱝ ᱥᱮᱫ ᱤᱧ ᱫᱮᱠᱷᱟᱣ ᱟᱯᱮ ᱠᱟᱱᱟ᱾ ᱟᱨ ᱚᱠᱚᱭ ᱠᱚ ᱵᱟᱯᱮ ᱥᱟᱵᱥᱠᱨᱟᱭᱤᱵ ᱟᱠᱟᱫ ᱛᱟᱵᱚᱱᱟ, ᱥᱟᱵᱥᱠᱨᱟᱭᱤᱵ ᱛᱟᱵᱚᱱ ᱯᱮ, ᱞᱟᱭᱤᱠ ᱛᱟᱵᱚᱱ, ᱠᱚᱢᱮᱱᱴ ᱛᱟᱵᱚᱱ ᱯᱮ, ᱟᱨ ᱡᱟᱹᱨᱩᱲ ᱠᱚᱨᱟᱣ ᱛᱟᱵᱚᱱ ᱯᱮ᱾ ᱫᱮᱠᱷᱟᱣ ᱟᱯᱮᱭᱟᱹᱧ ᱢᱟᱲᱟᱝ ᱥᱮᱫ ᱞᱟᱦᱟᱜ ᱠᱟᱹᱱᱟᱹᱧ᱾ ᱯᱷᱟᱭᱱᱟᱞᱤ ᱱᱤᱛᱚᱜ ᱫᱚ ᱛᱟᱲᱟᱢ ᱟᱠᱟᱫ ᱞᱮ ᱱᱚᱣᱟ ᱵᱟᱡᱟᱨ ᱵᱷᱤᱛᱤᱨ ᱛᱮ ᱦᱟᱸᱜ ᱞᱮ ᱪᱟᱞᱟᱜ ᱠᱟᱱ ᱜᱮᱭᱟ᱾ ᱛᱟᱲᱟᱢ ᱟᱹᱰᱤ ᱡᱳᱨᱥᱳᱨ ᱞᱮ ᱛᱟᱲᱟᱢ ᱟᱠᱟᱫᱼᱟ, ᱱᱚᱣᱟ ᱧᱮᱞ ᱫᱟᱲᱮᱭᱟᱜ ᱠᱟᱱᱟ ᱯᱮ ᱵᱟᱡᱟᱨ ᱵᱷᱤᱛᱤᱨ ᱨᱮ᱾ ᱚᱱᱠᱟ ᱛᱮᱞᱮ ᱛᱟᱲᱟᱢ ᱟᱠᱟᱫ, ᱛᱤᱨᱮᱞᱮ ᱥᱮᱴᱮᱨᱚᱜ ᱠᱟᱱᱟ ᱦᱟᱸᱜ, ᱟᱨ ᱤᱧ ᱫᱮᱠᱷᱟᱣ ᱟᱯᱮ ᱢᱟᱲᱟᱝ ᱥᱮᱫ, ᱧᱮᱞᱟᱯᱮ᱾ ᱛᱮᱦᱮᱧ ᱦᱟᱸᱜ ᱚᱸᱰᱮ ᱯᱷᱟᱱᱥᱚᱱ ᱦᱩᱭᱩᱜ ᱠᱟᱱᱟ, ᱛᱤᱱᱟᱹᱜ ᱡᱳᱨ ᱦᱟᱸᱜ ᱛᱮᱦᱮᱧ ᱦᱩᱭᱩᱜᱼᱟ, ᱛᱚ ᱤᱧ ᱫᱮᱠᱷᱟᱣ ᱫᱟᱲᱮ ᱟᱯᱮᱭᱟ᱾ ᱟᱨ ᱢᱮᱞᱟ ᱠᱚ ᱵᱟᱹᱭᱥᱟᱹᱣ ᱠᱟᱱᱟ, ᱢᱮᱞᱟ ᱠᱚᱞᱮ ᱧᱮᱞᱟ ᱱᱟᱦᱟᱜ, ᱧᱮᱞ ᱫᱟᱲᱮᱭᱟᱜ ᱯᱮ᱾ ᱱᱚᱰᱮ ᱠᱷᱚᱱ ᱮᱱᱴᱨᱤ ᱢᱟᱨᱟᱣ ᱦᱩᱭ ᱠᱟᱱᱟ ᱱᱟᱦᱟᱜ᱾ ᱱᱤᱛᱚᱜ ᱵᱚᱞᱚᱱ ᱠᱟᱱᱟ ᱞᱮ, ᱯᱷᱟᱭᱱᱟᱞᱤ ᱧᱮᱞ ᱫᱟᱲᱮᱭᱟᱜ ᱠᱟᱱᱟ ᱯᱮ᱾ ᱩᱱᱠᱩ ᱠᱚ ᱢᱟᱲᱟᱝ ᱟᱠᱟᱱ ᱛᱟᱞᱮᱭᱟ ᱠᱚ, ᱩᱱᱠᱩ ᱚᱠᱟ ᱥᱮᱫ ᱠᱚ ᱪᱟᱞᱟᱣᱮᱱ ᱛᱟᱞᱮᱭᱟ ᱱᱟᱦᱟᱜ, ᱤᱧ ᱪᱟᱞᱟᱜ ᱠᱟᱱ ᱜᱮᱭᱟ᱾ ᱯᱷᱟᱭᱱᱟᱞᱤ ᱩᱱᱠᱩ ᱞᱟᱦᱟ ᱟᱠᱟᱱ ᱛᱟᱞᱮᱭᱟ ᱠᱚ, ᱤᱧ ᱪᱟᱞᱟᱜ ᱠᱟᱱ ᱜᱤᱭᱟᱹᱧ ᱠᱚᱱᱴᱤᱱᱤᱭᱩ᱾ ᱧᱮᱞ ᱛᱟᱵᱚᱱ ᱯᱮ, ᱧᱮᱞ ᱫᱟᱲᱮᱭᱟᱜ ᱠᱟᱱᱟ ᱯᱮ᱾ ᱚᱱᱛᱮ ᱯᱮ ᱧᱮᱞ ᱫᱟᱲᱮᱭᱟᱜ ᱠᱟᱱᱟ ᱱᱚᱝᱠᱟ ᱛᱮ᱾ ᱩᱱᱠᱩ ᱚᱠᱟ ᱥᱮᱫ ᱠᱚ ᱥᱮᱱ ᱟᱠᱟᱱ ᱛᱟᱞᱮᱭᱟ ᱠᱚ, ᱯᱷᱳᱱ ᱡᱚᱜᱼᱟ ᱠᱚ ᱱᱤᱛᱚᱜ᱾ ᱢᱟᱲᱟᱝ ᱥᱮᱫ ᱠᱚ ᱛᱟᱲᱟᱢ ᱟᱠᱟᱫ ᱛᱟᱞᱮᱭᱟ ᱠᱚ ᱱᱩᱠᱩ᱾ ᱦᱮᱞᱳ, ᱱᱚᱰᱮ ᱠᱚ ᱠᱚᱭᱚᱜ ᱵᱟᱲᱟᱭᱮᱫ ᱛᱟᱞᱮᱭᱟ ᱠᱚ, ᱟᱫ ᱟᱠᱟᱫ ᱠᱚ ᱛᱟᱦᱮᱱ᱾ ᱱᱩᱠᱩ ᱧᱮᱞ ᱠᱚᱯᱮ, ᱱᱩᱠᱩ ᱠᱚ ᱟᱫ ᱟᱠᱟᱫ ᱠᱚ᱾ ᱱᱤᱛᱚᱜ ᱚᱠᱟ ᱥᱮᱫ ᱞᱮ ᱫᱟᱬᱟᱱᱟᱞᱮ, ᱟᱞᱮ ᱞᱮ ᱠᱚᱭᱚᱜ ᱵᱟᱲᱟᱭᱟ, ᱱᱤᱛᱚᱜ ᱚᱠᱟ ᱥᱮᱫ ᱞᱮ ᱫᱟᱬᱟᱱᱟᱞᱮ᱾ ᱱᱩᱠᱩ ᱱᱚᱣᱟ ᱠᱚᱨᱮ ᱢᱮᱞᱟ ᱵᱟᱹᱭᱥᱟᱹᱣ ᱠᱟᱱᱟ, ᱧᱮᱞ ᱫᱟᱲᱮᱭᱟᱜ ᱠᱟᱱᱟ ᱯᱮ ᱱᱚᱜᱼᱚᱭ᱾ ᱱᱚᱰᱮ ᱯᱮ ᱧᱮᱞ ᱫᱟᱲᱮᱭᱟᱞᱤᱧ ᱠᱟᱱᱟ, ᱯᱷᱟᱭᱱᱟᱞᱤ ᱱᱩᱠᱩ ᱱᱚᱰᱮ ᱞᱤᱧ ᱛᱤᱸᱜᱩ ᱠᱟᱱᱟᱞᱤᱧ᱾ ᱧᱮᱞ ᱫᱟᱲᱮᱭᱟᱞᱤᱧ ᱠᱟᱱᱟ, ᱦᱟᱸᱰᱮ ᱱᱟᱜ ᱩᱱᱠᱩ ᱜᱤᱫᱽᱨᱟᱹ ᱠᱚᱠᱚ ᱫᱮᱡᱚᱜ ᱠᱟᱱᱟ, ᱧᱮᱞ ᱫᱟᱲᱮᱭᱟᱜ ᱠᱟᱱᱟ ᱯᱮ᱾ ᱢᱟᱲᱟᱝ ᱥᱮᱫ ᱨᱮ ᱢᱮᱱᱟᱜ ᱜᱮᱭᱟ ᱚᱸᱰᱮ, ᱚᱱᱟ ᱯᱩᱨᱟᱹ ᱜᱤᱫᱽᱨᱟᱹ ᱠᱟᱨᱴᱩᱱ ᱠᱚᱠᱚ ᱟᱹᱜᱩ ᱟᱠᱟᱫ ᱠᱚᱣᱟ ᱠᱚ ᱚᱸᱰᱮ᱾ ᱚᱸᱰᱮ ᱠᱚ ᱫᱚᱱᱮᱜᱼᱟ ᱠᱚ, ᱚᱸᱰᱮ ᱠᱚ ᱨᱟᱠᱟᱵ ᱠᱟᱱᱟ ᱠᱚ ᱥᱤᱲᱤ ᱨᱮ᱾ ᱚᱸᱰᱮ ᱠᱷᱚᱱ ᱠᱚ ᱫᱚᱱ ᱜᱚᱫ ᱠᱟᱜ ᱠᱟᱱᱟ, ᱧᱩᱨᱩᱜ ᱠᱟᱱᱟ ᱠᱚ, ᱯᱷᱩᱴ ᱠᱟᱱᱟ, ᱟᱨ ᱠᱚ ᱧᱩᱨᱩᱜ ᱠᱟᱱᱟ, ᱟᱨ ᱠᱚ᱾ ᱯᱷᱟᱭᱱᱟᱞᱤ ᱠᱚᱱᱴᱤᱱᱤᱭᱩ ᱧᱮᱞ ᱛᱟᱵᱚᱱ ᱯᱮ, ᱢᱟᱲᱟᱝ ᱥᱮᱫ ᱞᱤᱧ ᱫᱮᱠᱷᱟᱣ ᱯᱮᱭᱟ ᱱᱟᱦᱟᱜ, ᱟᱹᱰᱤ ᱡᱳᱨ ᱥᱩᱨ ᱧᱮᱞ ᱛᱟᱵᱚᱱ ᱯᱮ᱾ ᱢᱟᱲᱟᱝ ᱥᱮᱫ ᱞᱤᱧ ᱫᱮᱠᱷᱟᱣ ᱯᱮ ᱠᱟᱱᱟ, ᱠᱚᱱᱴᱤᱱᱤᱭᱩ ᱧᱮᱞ ᱛᱟᱵᱚᱱ ᱯᱮ ᱱᱟᱦᱟᱜ ᱢᱟᱲᱟᱝ ᱥᱮᱫ᱾ ᱱᱚᱰᱮ ᱧᱮᱞ ᱫᱟᱲᱮᱭᱟᱜ ᱠᱟᱱᱟ ᱯᱮ, ᱱᱚᱜᱼᱚ ᱱᱚᱝᱠᱟ ᱛᱮ ᱦᱟᱸᱜ ᱱᱩᱠᱩ ᱠᱚ ᱟᱹᱜᱩ ᱟᱠᱟᱫ ᱠᱚ ᱞᱟᱠᱷᱩ ᱪᱩᱲᱤ, ᱞᱟᱠᱷᱩ ᱪᱩᱲᱤ ᱚᱸᱰᱮ ᱠᱚ ᱟᱹᱜᱩ ᱟᱠᱟᱫ ᱠᱚ, ᱚᱸᱰᱮ ᱯᱮ ᱧᱮᱞ ᱫᱟᱲᱮᱭᱟᱜ ᱠᱟᱱᱟ᱾ ᱱᱚᱰᱮ ᱫᱚ ᱱᱚᱜᱼᱚᱭ ᱡᱤᱱᱤᱥ ᱠᱚ ᱟᱹᱜᱩ ᱟᱠᱟᱫ ᱠᱚ, ᱱᱚᱣᱟ ᱯᱚᱫᱚᱢᱟᱹᱲᱤ᱾ ᱱᱚᱰᱮ ᱱᱩᱠᱤᱱ ᱠᱤᱱ ᱟᱹᱜᱩ ᱟᱠᱟᱫ ᱠᱤᱱ, ᱛᱤᱱᱟᱹᱜ ᱵᱚᱲᱦᱤᱭᱟ ᱵᱚᱲᱦᱤᱭᱟ ᱟᱥᱚᱱ ᱠᱚᱠᱤᱱ ᱟᱹᱜᱩ ᱟᱠᱟᱫ ᱠᱤᱱ, ᱧᱮᱞ ᱫᱟᱲᱮᱭᱟᱜ ᱠᱟᱱᱟ ᱯᱮ ᱯᱷᱟᱭᱱᱟᱞᱤ᱾ ᱟᱨ ᱱᱚᱰᱮ ᱫᱚ ᱱᱚᱣᱟ ᱤᱭᱟᱹ ᱨᱮ, ᱚᱲᱟᱜ ᱠᱟᱱᱛᱷᱚ ᱨᱮ ᱡᱟᱦᱟᱸ ᱠᱚ ᱞᱟᱜᱟᱣ ᱠᱟᱱᱟ, ᱚᱱᱟ ᱠᱚ ᱟᱹᱜᱩ ᱟᱠᱟᱫ ᱠᱚ᱾ ᱟᱫᱚ ᱵᱟᱹᱞᱤᱧ ᱧᱮᱞ ᱫᱮᱠᱷᱟᱣ ᱟᱯᱮ ᱠᱟᱱᱟ᱾ ᱚᱸᱰᱮ ᱵᱷᱤᱲᱚ ᱜᱮᱭᱟ, ᱡᱟᱹᱥᱛᱤ ᱵᱷᱤᱲᱚ ᱜᱮᱛᱮ ᱵᱟᱹᱞᱤᱧ ᱫᱮᱠᱷᱟᱣ ᱫᱟᱲᱮᱭᱟᱜ ᱠᱟᱱᱟ᱾ ᱱᱚᱰᱮ ᱫᱚ ᱱᱚᱜᱼᱚ ᱱᱚᱰᱮ ᱫᱚ ᱱᱚᱣᱟ ᱡᱤᱱᱥ ᱠᱚ, ᱱᱚᱰᱮ ᱟᱨᱴᱤᱥᱴ ᱯᱩᱨᱟᱹ ᱚᱱᱟ ᱤᱭᱟᱹ ᱨᱮᱱ ᱠᱚ ᱛᱮᱭᱟᱨ ᱟᱠᱟᱫ ᱠᱚᱣᱟ ᱠᱚ, ᱵᱮᱸᱫ ᱦᱟᱯᱟ ᱨᱮᱱ ᱪᱮᱫᱟᱜ ᱠᱚ ᱛᱮᱭᱟᱨ ᱟᱠᱟᱫ ᱠᱚᱣᱟ? ᱵᱮᱸᱫ ᱦᱟᱯᱟ ᱨᱮᱱ ᱥᱮ? ᱟᱨ ᱱᱚᱰᱮ ᱫᱚ ᱱᱩᱠᱩ ᱠᱚᱯᱮ ᱧᱮᱞ ᱫᱟᱲᱮᱭᱟᱜ ᱠᱟᱱᱟ, ᱯᱷᱟᱭᱱᱟᱞᱤ ᱱᱩᱠᱩ ᱧᱮᱞ ᱠᱚᱯᱮ᱾ ᱟᱨ ᱱᱚᱰᱮ ᱪᱮᱫ ᱞᱮᱠᱟᱱ ᱡᱤᱱᱥ ᱯᱮ ᱧᱮᱞ ᱛᱟᱵᱚᱱᱟ? ᱱᱚᱰᱮ ᱧᱮᱞ ᱛᱟᱵᱚᱱ ᱯᱮ ᱱᱚᱣᱟ᱾ ᱱᱚᱣᱟ LCD ᱛᱤᱱ ᱥᱮᱬᱟ ᱯᱮ ᱧᱮᱞ ᱫᱟᱲᱮᱭᱟᱜ ᱠᱟᱱᱟ, ᱯᱩᱨᱟᱹ ᱫᱟᱜ ᱞᱮᱠᱟ ᱧᱮᱞᱚᱜ ᱠᱟᱱᱟ ᱱᱚᱣᱟ ᱫᱚ᱾ अगर आपको LED lights को ऑन करना है, सर, किचन में लाइट्स नहीं है। ᱱᱚᱰᱮ ᱠᱤᱪᱮᱱ ᱨᱩᱢ ᱞᱮᱠᱟᱱᱟᱜ ᱚᱱᱟ ᱪᱮᱫ ᱚᱠᱟ ᱞᱮᱠᱟᱱᱟᱜ ᱯᱮ ᱤᱫᱤ ᱫᱟᱲᱮᱭᱟᱜᱼᱟ ᱯᱮ ᱱᱚᱰᱮ ᱥᱮᱸᱜᱮᱞ ᱱᱚᱣᱟ ᱨᱮ ᱪᱚᱸᱫᱟᱭᱟ ᱯᱮ ᱥᱮ ᱦᱟᱱᱟ ᱨᱮ ᱪᱚᱸᱫᱟᱭᱟ ᱯᱮ, ᱯᱩᱨᱟᱹ ᱢᱚᱥᱛ ᱱᱚᱰᱮ ᱯᱮ ᱧᱮᱞ ᱫᱟᱲᱮᱭᱟᱜ ᱠᱟᱱᱟ᱾ ᱱᱚᱰᱮ ᱫᱚ ᱱᱩᱠᱤᱱ ᱠᱤᱱ ᱵᱮᱱᱟᱜ ᱠᱟᱱᱟ, ᱫᱟᱫᱟ ᱛᱟᱹᱠᱤᱱ ᱩᱱᱠᱤᱱ ᱯᱮ ᱧᱮᱞ ᱫᱟᱲᱮᱭᱟᱜ ᱠᱤᱱ ᱠᱟᱱᱟ᱾ ᱟᱨ ᱱᱚᱜᱼᱚ ᱱᱚᱰᱮ ᱫᱚ, ᱱᱚᱣᱟ ᱫᱚ ᱵᱮᱰ, ᱱᱚᱰᱮ ᱜᱚᱫᱤ ᱛᱤᱱᱟᱹᱜ ᱴᱟᱠᱟ ᱫᱟᱢ ᱚᱱᱟ? 41,422 ᱴᱟᱠᱟ, 41,422 ᱴᱟᱠᱟ ᱯᱮ ᱧᱮᱞ ᱫᱟᱲᱮᱭᱟᱜ ᱠᱟᱱᱟ ᱱᱚᱣᱟ ᱜᱚᱫᱤ ᱨᱮᱭᱟᱜ ᱫᱟᱢ᱾ 22 ᱴᱟᱠᱟ᱾ ᱟᱨ ᱱᱚᱜᱼᱚ ᱱᱟ ᱟᱞᱢᱟᱨᱤ ᱯᱮ ᱧᱮᱞ ᱫᱟᱲᱮᱭᱟᱜ ᱠᱟᱱᱟ, ᱚᱱᱮ ᱟᱞᱢᱟᱨᱤ ᱦᱚᱸ ᱱᱚᱰᱮ ᱪᱮᱛᱟᱱ ᱨᱮᱜᱮ ᱤᱭᱟᱹ ᱠᱚ ᱞᱟᱜᱟᱣ ᱠᱟᱱᱟ᱾ ᱟᱨ ᱱᱚᱜᱼᱚ ᱱᱚᱰᱮ ᱫᱚ ᱵᱚᱦᱤ ᱠᱚ ᱱᱚᱣᱟ ᱧᱮᱞ ᱫᱟᱲᱮᱭᱟᱜ ᱠᱟᱱᱟ, ᱥᱤᱴᱤ ᱠᱚ ᱛᱤᱱᱟᱹᱜ ᱴᱟᱠᱟ ᱫᱟᱢ ᱧᱮᱞ ᱯᱮ᱾ ᱟᱨ ᱱᱚᱰᱮ ᱟᱞᱢᱟᱨᱤ ᱧᱮᱞ ᱫᱟᱲᱮᱭᱟᱜ ᱠᱟᱱᱟ ᱯᱮ ᱛᱤᱱᱟᱹᱜ ᱫᱟᱢ, ᱱᱚᱣᱟ ᱫᱚ 3 ᱛᱤᱱᱟᱹᱜ ᱫᱟᱢ᱾ ᱟᱨ ᱱᱚᱰᱮ ᱫᱚ ᱧᱮᱞ ᱯᱮ, ᱱᱚᱰᱮ ᱫᱟᱜ ᱞᱟᱹᱜᱤᱫ ᱛᱮ, ᱫᱟᱜ ᱧᱩ ᱞᱟᱹᱜᱤᱫ ᱛᱮ ᱧᱮᱞ ᱫᱟᱲᱮᱭᱟᱜ ᱠᱟᱱᱟ ᱯᱮ, ᱱᱚᱣᱟ ᱛᱤᱱᱟᱹᱜ ᱵᱚᱲᱦᱤᱭᱟ ᱧᱮᱞᱚᱜ ᱠᱟᱱᱟ ᱱᱚᱰᱮ᱾ ᱚᱠᱚᱭ ᱚᱠᱟ ᱠᱚ ᱠᱩᱥᱤᱭᱟᱜ ᱠᱟᱱᱟ, ᱧᱮᱞ ᱛᱟᱵᱚᱱ ᱯᱮ, ᱱᱚᱜᱼᱚᱭ ᱧᱮᱞ ᱯᱮ ᱱᱚᱰᱮ᱾ ᱥᱤᱥᱴᱮᱢ ᱠᱚ ᱧᱮᱞ ᱫᱟᱲᱮᱭᱟᱜ ᱯᱮ᱾ ᱨᱮᱴ ᱠᱚᱫᱚ ᱯᱟᱞᱮ ᱰᱷᱮᱨ ᱫᱷᱟᱨᱟ ᱜᱮᱭᱟ ᱱᱟᱦᱟᱜ, ᱵᱟᱹᱞᱤᱧ ᱠᱩᱞᱤ ᱟᱠᱟᱫ ᱠᱚᱣᱟ᱾ ᱨᱮᱴ ᱠᱚᱫᱚ ᱰᱷᱮᱨ᱾ ᱧᱮᱞ ᱫᱟᱲᱮᱭᱟᱜ ᱠᱟᱱᱟ ᱯᱮ, ᱱᱚᱜᱼᱚᱭ ᱯᱟᱱ, ᱱᱚᱰᱮ ᱫᱚ ᱯᱟᱱ ᱠᱚ ᱟᱹᱠᱷᱨᱤᱧᱮᱫᱼᱟ ᱠᱚ᱾ ᱟᱨ ᱱᱚᱜᱼᱚ ᱱᱚᱝᱠᱟ ᱛᱮᱫᱚ ᱱᱚᱜᱼᱚᱭ ᱢᱮᱞᱟ ᱱᱟᱦᱟᱜ ᱵᱚᱞᱚ ᱟᱠᱟᱱᱟᱹᱧ᱾ ᱯᱷᱟᱭᱱᱟᱞᱤ ᱱᱚᱜᱼᱚᱭ ᱢᱮᱞᱟ ᱨᱮᱯᱮ ᱧᱮᱞ ᱫᱟᱲᱮᱭᱟᱜ ᱠᱟᱱᱟ, ᱱᱚᱰᱮ ᱫᱚᱠᱟᱱ ᱠᱚ ᱟᱹᱜᱩ ᱟᱠᱟᱫ ᱠᱚ, ᱟᱹᱰᱤ ᱵᱷᱤᱲᱚᱜ ᱜᱮᱭᱟ᱾ ᱱᱚᱣᱟ ᱛᱮᱫᱚ, ᱱᱚᱝᱠᱟ ᱛᱮᱫᱚ ᱦᱟᱱᱮ ᱤᱭᱟᱹ ᱠᱚ, ᱥᱴᱮᱥᱚᱱᱟᱨᱤ ᱠᱚ, ᱟᱨ ᱱᱚᱰᱮ ᱟᱪᱟᱨ ᱯᱮ ᱧᱮᱞ ᱫᱟᱲᱮᱭᱟᱜ ᱠᱟᱱᱟ, ᱟᱪᱟᱨ ᱠᱚ᱾ ᱟᱪᱟᱨ ᱥᱮᱫ ᱫᱚ ᱵᱟᱞᱮ ᱪᱟᱞᱟᱜᱼᱟ, ᱟᱞᱮ ᱱᱚᱜᱼᱚ ᱱᱚᱛᱮ᱾ ᱚᱠᱟ ᱥᱮᱫ ᱵᱚ ᱪᱟᱞᱟᱜᱼᱟ ᱟᱵᱚ? ᱮᱠ ᱡᱳᱲᱟ 30 ᱴᱟᱝᱠᱟ, ᱥᱚᱝᱠᱷᱟ ᱮᱠ ᱡᱳᱲᱟ 30 ᱴᱟᱝᱠᱟ᱾ ଆଜ୍ଞା ହଁ, ମନେ ରଖନ୍ତୁ, ଏହା କେବଳ କମ୍ପାନୀ ପ୍ରଚାର ପାଇଁ ଦିଆଯାଉଛି। ଶୀଘ୍ର ଶୀଘ୍ର ᱱᱩᱠᱩ ᱱᱚᱰᱮ ᱠᱚ, ᱩᱱᱠᱩ ᱠᱚ ᱠᱤᱨᱤᱧᱮᱫᱼᱟ ᱠᱚ, ᱧᱮᱞ ᱫᱟᱲᱮᱭᱟᱜ ᱠᱟᱱᱟ ᱯᱮ ᱱᱚᱰᱮ᱾ ଚଏସ୍ କରି ନିଅନ୍ତୁ, କ୍ୱାଲିଟି ଦେଖି ᱥᱟᱠᱟᱢ ᱠᱚ ᱠᱤᱨᱤᱧᱮᱫᱼᱟ᱾ ମନ ପସନ୍ଦର ଜିନିଷ ᱪᱟᱞᱟᱜ ᱵᱚ ᱚᱱᱛᱮ, ᱢᱟᱲᱟᱝ ᱥᱮᱫ᱾ କିଣି ନିଅନ୍ତୁ। ᱱᱚᱛᱮ ᱵᱚ ᱪᱟᱞᱟᱜᱼᱟ ᱯᱮ᱾ ଅନ୍ୟ କୌଣସି ଦୋକାନରେ ମିଳିବ ନାହିଁ। ଆମ କମ୍ପାନୀର ପ୍ରଚାର କରିବାକୁ ଆସନ୍ତୁ। ମୁଦିଟିଏ ବାଛନ୍ତୁ। ᱟᱹᱞᱤᱧ ᱫᱚᱞᱤᱧ ᱢᱟᱲᱟᱝ ᱠᱟᱱ ᱜᱮᱭᱟ, ᱱᱚᱜᱼᱚᱭ ᱢᱟᱲᱟᱝ ᱠᱟᱱᱟᱞᱤᱧ, ᱱᱩᱠᱩ ᱠᱚ ᱛᱟᱭᱱᱚᱢ ᱠᱟᱱ ᱛᱟᱹᱞᱤᱧᱟ, ᱧᱮᱞᱮᱫ ᱤᱫᱤᱭᱟ ᱠᱚ, ᱱᱚᱣᱟ ᱧᱮᱞ ᱫᱟᱲᱮᱭᱟᱜ ᱠᱟᱱᱟ ᱯᱮ᱾ ᱱᱚᱰᱮ ᱫᱚ ᱵᱟᱦᱟ, ᱱᱚᱰᱮ ᱵᱟᱦᱟ, ᱪᱮᱫ ᱞᱮᱠᱟᱱ ᱢᱚᱰᱮᱞ ᱵᱟᱦᱟ ᱯᱮ ᱤᱫᱤ ᱫᱟᱲᱮᱭᱟᱜᱼᱟ, ᱱᱚᱰᱮ ᱡᱚᱛᱚ ᱵᱟᱦᱟ ᱟᱹᱜᱩ ᱟᱠᱟᱫ ᱠᱚ᱾ ᱱᱚᱰᱮ ᱢᱟ ᱪᱚᱯᱚᱞ ᱧᱮᱞ ᱫᱟᱲᱮᱭᱟᱜ ᱠᱟᱱᱟ ᱯᱮ ᱱᱚᱣᱟ᱾ ᱟᱨ ᱢᱟᱲᱟᱝ ᱥᱮᱫ ᱟᱹᱰᱤ ᱜᱩᱰ ᱜᱩᱰ ᱜᱮ ᱥᱟᱰᱮ ᱠᱟᱱᱟ, ᱚᱱᱛᱮ ᱨᱮ ᱪᱮᱫ ᱠᱚ ᱦᱩᱭᱩᱜ ᱠᱟᱱᱟ ᱪᱮᱫ? ᱟᱹᱰᱤ ᱨᱟᱹᱥᱠᱟᱹ ᱞᱮ ᱵᱩᱡᱷᱟᱹᱣᱮᱫᱼᱟ᱾ ᱯᱩᱨᱟᱹ ᱥᱟᱰᱮ ᱠᱟᱱᱟ, ᱢᱟᱱᱮ ᱯᱩᱨᱟᱹ ᱰᱤᱡᱮ᱾ ᱠᱷᱟᱹᱞᱤ ᱫᱮᱞᱟᱵᱚ, ᱫᱮᱞᱟᱵᱚ, ᱠᱷᱟᱹᱞᱤ ᱠᱚ ᱦᱚᱦᱚᱭᱮᱫᱼᱟ ᱠᱚ᱾ ᱱᱚᱰᱮ ᱵᱚ ᱧᱟᱯᱟᱢᱟ, ᱫᱮᱞᱟᱵᱚ, ᱪᱮᱫ ᱞᱮᱠᱟ ᱧᱮᱞᱚᱜ ᱠᱟᱱᱟ᱾ ᱱᱚᱰᱮᱢ ᱟᱫ ᱟᱠᱟᱱᱟ, ᱡᱩᱫᱤ ᱢᱤᱫ ᱫᱷᱟᱣ ᱨᱮᱢ ᱟᱫ ᱟᱯᱟᱨ ᱟᱠᱟᱱᱟ, ᱡᱩᱫᱤ ᱵᱟᱢ ᱧᱟᱯᱟᱢᱟ ᱟᱫᱚ ᱫᱩᱥᱨᱟᱹ ᱫᱚ᱾ ᱵᱷᱤᱲ ᱫᱚ ᱱᱚᱜᱼᱚᱭ ᱧᱮᱞ ᱟᱯᱮ ᱜᱚᱴᱟ ᱵᱷᱤᱲᱚᱜ᱾ ᱜᱚᱴᱟ ᱧᱮᱞ ᱯᱮ ᱱᱚᱜᱼᱚᱭ᱾ ᱟᱯᱟᱨ ᱟᱠᱟᱱᱟ ᱡᱩᱫᱤ ᱚᱱᱟ ᱯᱮ ᱧᱮᱞ ᱫᱟᱲᱮᱭᱟᱜ ᱠᱟᱱᱟ ᱱᱚᱜᱼᱚᱭ᱾ ᱱᱚᱛᱮ ᱱᱟᱦᱟᱜ ᱞᱮ ᱱᱤᱛᱚᱜ ᱫᱚᱞᱮ ᱪᱟᱞᱟᱜ ᱠᱟᱱᱟᱞᱮ ᱩᱱᱠᱩ᱾ ᱯᱷᱟᱭᱱᱟᱞᱤ ᱧᱮᱞ ᱛᱚᱨᱟ ᱠᱤᱱ ᱠᱟᱱᱟ ᱱᱩᱠᱤᱱ ᱩᱨᱢᱤᱞᱟ ᱫᱮ ᱠᱤᱱ, ᱧᱮᱞ ᱠᱤᱱ ᱯᱮ᱾ ᱦᱮᱞᱳ᱾ ᱱᱩᱠᱤᱱ ᱧᱮᱞ ᱠᱤᱱ ᱯᱮ᱾ ᱱᱩᱠᱤᱱ ᱱᱚᱰᱮ ᱥᱟᱹᱜᱩᱱ ᱫᱟ ᱛᱟᱹᱠᱤᱱ ᱱᱩᱠᱤᱱ᱾ ᱱᱚᱰᱮ ᱥᱟᱹᱜᱩᱱ ᱫᱟ, ᱱᱩᱠᱤᱱ ᱩᱨᱢᱤᱞᱟ ᱫᱮ᱾ ᱠᱚᱱᱴᱤᱱᱤᱭᱩ ᱧᱮᱞ ᱛᱟᱵᱚᱱ ᱯᱮ ᱱᱚᱰᱮ᱾ ᱡᱚᱛᱚ ᱜᱮ ᱩᱱᱠᱩ ᱡᱚᱛᱚ ᱟᱨᱴᱤᱥᱴ᱾ ᱱᱤᱛᱚᱜ ᱯᱷᱟᱭᱱᱟᱞᱤ ᱱᱤᱛᱚᱜ ᱫᱚ ᱨᱩᱣᱟᱹᱲ ᱦᱩᱭᱩᱜ ᱠᱟᱱᱟ᱾ ᱡᱚᱛᱚ ᱞᱮ ᱛᱟᱲᱟᱢ ᱟᱠᱟᱫ ᱞᱮ ᱟᱹᱰᱤ ᱥᱚᱭ ᱥᱚᱭ ᱨᱮ᱾ ᱱᱩᱠᱩ ᱧᱮᱞ ᱠᱚ ᱫᱟᱲᱮᱭᱟᱜ ᱠᱟᱱᱟ, ᱱᱩᱠᱩ ᱮᱱᱮᱡ ᱰᱮᱱᱥᱟᱨ ᱠᱚ ᱛᱟᱞᱮ ᱟᱹᱰᱤ ᱜᱩᱰ ᱜᱩᱰ ᱠᱚ ᱛᱟᱲᱟᱢ ᱟᱠᱟᱫᱼᱟ᱾ ᱧᱮᱞ ᱠᱚᱯᱮ ᱡᱚᱛᱚ ᱦᱚᱲ᱾ ᱱᱤᱛᱚᱜ ᱞᱮ, ᱟᱨ ᱛᱮᱦᱮᱧᱟᱜ ᱵᱞᱚᱜᱤᱝ ᱨᱮᱫᱚ ᱱᱚᱰᱮ ᱜᱮ ᱱᱟᱦᱟᱜ ᱫᱚᱦᱚ ᱦᱩᱭᱩᱜᱼᱟ ᱱᱟᱦᱟᱜ᱾ ᱯᱷᱟᱭᱱᱟᱞᱤ ᱪᱟᱞᱟᱜ ᱠᱟᱱ ᱜᱮᱭᱟᱞᱮ, ᱛᱚ ᱛᱟᱲᱟᱢ ᱟᱠᱟᱫ ᱜᱮᱭᱟᱞᱮ, ᱩᱱᱠᱩ ᱠᱚ ᱛᱟᱭᱱᱚᱢ ᱠᱟᱱ ᱛᱟᱞᱮᱭᱟ ᱠᱚ᱾ ᱤᱧ ᱢᱟᱲᱟᱝ ᱥᱮᱫ ᱤᱧ ᱦᱮᱡ ᱠᱟᱱᱟ᱾ ᱵᱟᱨ ᱦᱚᱲ ᱞᱤᱧ ᱛᱟᱲᱟᱢ ᱟᱠᱟᱫ ᱜᱮᱭᱟ, ᱟᱨ ᱵᱟᱨ ᱦᱚᱲ ᱫᱚᱠᱤᱱ ᱛᱟᱭᱱᱚᱢ ᱠᱟᱱᱟ, ᱟᱨ ᱵᱟᱨ ᱦᱚᱲ ᱫᱚᱠᱤᱱ ᱢᱟᱲᱟᱝ ᱠᱟᱱ ᱛᱟᱞᱮᱭᱟ᱾ ᱩᱱᱠᱤᱱ ᱞᱤᱧ ᱛᱟᱺᱜᱤ ᱠᱟᱜ ᱠᱤᱱᱟ, ᱟᱨ ᱱᱩᱠᱤᱱ ᱦᱚᱸ ᱢᱟᱲᱟᱝ ᱥᱮᱫ ᱠᱤᱱ ᱞᱟᱦᱟ ᱦᱩᱭ ᱠᱟᱱᱟ᱾ ᱛᱚ ᱩᱱᱠᱤᱱ ᱞᱤᱧ ᱛᱟᱺᱜᱤ ᱠᱤᱱᱟ, ᱟᱨ ᱡᱷᱚᱛᱚ ᱢᱤᱫ ᱛᱮᱞᱮ ᱪᱟᱞᱟᱜᱼᱟ᱾ ᱟᱨ ᱧᱟᱢᱮᱫ ᱠᱤᱱᱟᱞᱤᱧ ᱥᱮ ᱵᱟᱝ, ᱵᱟᱠᱷᱟᱱ ᱟᱹᱞᱤᱧ ᱥᱩᱢᱩᱝ ᱜᱮ ᱱᱟᱦᱟᱜ ᱞᱤᱧ ᱪᱟᱞᱟᱜᱼᱟ᱾ ᱧᱮᱞ ᱫᱚ᱾ ᱟᱨ ᱱᱚᱰᱮ ᱜᱮ ᱱᱟᱦᱟᱜ ᱵᱞᱚᱜ ᱫᱚ ᱱᱟᱦᱟᱜ ᱛᱮᱦᱮᱧᱟᱜ ᱫᱚ ᱱᱚᱰᱮ ᱜᱮ ᱱᱟᱦᱟᱜ ᱛᱟᱦᱮᱱᱟ᱾ ᱟᱨ ᱡᱟᱦᱟᱸ ᱯᱨᱳᱜᱨᱟᱢ ᱮᱴᱮᱱᱰ ᱦᱩᱭ ᱠᱟᱱᱟ ᱱᱟᱦᱟᱜ, ᱥᱟᱹᱜᱩᱱ ᱫᱟ ᱛᱟᱠᱚ ᱠᱚ ᱦᱮᱡ ᱞᱮᱱᱟ, ᱩᱨᱢᱤᱞᱟ ᱫᱤᱫᱤ ᱛᱟᱠᱚ᱾ ᱱᱩᱠᱩ ᱯᱷᱟᱭᱱᱟᱞᱤ ᱱᱩᱠᱤᱱ ᱠᱤᱱ ᱥᱮᱴᱮᱨᱮᱱ ᱛᱟᱞᱮᱭᱟ, ᱱᱩᱠᱤᱱ ᱧᱮᱞ ᱠᱤᱱ ᱯᱮ, ᱱᱩᱠᱤᱱ ᱫᱟᱹᱲ ᱞᱮᱫ ᱛᱟᱦᱮᱸᱫ ᱠᱤᱱ, ᱚᱠᱟ ᱥᱮᱫ ᱪᱚᱠᱤᱱ ᱫᱟᱹᱲ ᱟᱫ᱾ ᱥᱤᱢ ᱠᱩᱢᱵᱽᱲᱩ ᱞᱮ ᱚᱪᱚᱜ ᱞᱮᱱᱟ ᱪᱮᱫ? ᱥᱤᱢ ᱠᱩᱢᱵᱽᱲᱩ ᱠᱤᱱ ᱥᱮᱱ ᱞᱮᱱᱟ, ᱟᱹᱞᱤᱧ ᱞᱤᱧ ᱯᱟᱸᱡᱟ ᱟᱠᱟᱫ ᱠᱤᱱᱟ, ᱵᱚᱞᱮ, ᱦᱟᱯᱮ ᱦᱟᱯᱮ ᱛᱟᱺᱜᱤ ᱵᱤᱱ, ᱛᱟᱺᱜᱤ ᱞᱤᱧ ᱵᱤᱱ, ᱵᱟᱹᱠᱤᱱ ᱛᱟᱺᱜᱤᱭᱮᱫ ᱞᱤᱧᱟ᱾ ᱛᱟᱨᱯᱚᱨᱮ ᱱᱚᱰᱮ ᱯᱷᱟᱭᱱᱟᱞᱤ ᱱᱚᱜᱼᱚᱭ ᱛᱟᱺᱜᱤ ᱠᱮᱫ ᱞᱤᱧᱟ ᱠᱚ, ᱱᱚᱰᱮ ᱠᱤᱱ ᱛᱤᱸᱜᱩ ᱞᱮᱱ ᱛᱟᱦᱮᱸᱫ, ᱱᱚᱰᱮ ᱠᱤᱱ ᱫᱩᱲᱩᱵ ᱞᱮᱱ ᱛᱟᱦᱮᱸᱫ ᱠᱤᱱ᱾ ᱱᱚᱰᱮ ᱯᱮ ᱧᱮᱞ ᱫᱟᱲᱮᱭᱟᱜ ᱠᱟᱱᱟ ᱱᱚᱜᱼᱚᱭ, I love my Baripada, Baripada ᱨᱮᱠᱤᱱ ᱛᱤᱸᱜᱩ ᱞᱮᱱᱟ᱾ ᱵᱟᱝᱟ, ᱟᱭ ᱫᱤᱞ ᱵᱟᱨᱤᱯᱚᱫᱟ ᱜᱮ᱾ ᱟᱭ ᱫᱤᱞ ᱵᱟᱠᱷᱟᱱ ᱞᱚᱵᱷ, ᱚᱠᱟ ᱜᱮᱯᱮ ᱵᱩᱡᱷᱟᱹᱣ ᱚᱱᱟ ᱜᱮ᱾ ᱚᱠᱚᱭ ᱵᱩᱡᱷᱟᱹᱣ ᱦᱚᱲ ᱠᱷᱟᱱ ᱯᱮ ᱵᱩᱡᱷᱟᱹᱣ ᱫᱟᱲᱮᱭᱟᱜ ᱜᱮᱭᱟ ᱱᱟᱜ, ᱯᱷᱟᱭᱱᱟᱞᱤ᱾ ᱦᱳᱭ, ᱴᱷᱤᱠ ᱜᱮᱭᱟ, ᱱᱚᱰᱮ ᱚᱱᱟ ᱫᱚ ᱯᱷᱳᱴᱳ ᱵᱟᱥ᱾ ᱦᱩᱭᱩᱜᱼᱟ᱾ ᱟᱨ ᱛᱮᱦᱮᱧ ᱫᱚ ᱱᱚᱰᱮ ᱜᱮ ᱱᱟᱜ ᱵᱞᱚᱜ ᱢᱟ ᱫᱚᱦᱚ ᱦᱩᱭᱩᱜᱼᱟ᱾ ᱧᱮᱞ ᱠᱮᱜᱼᱟ ᱯᱮ, ᱨᱟᱹᱥᱠᱟᱹᱜ ᱯᱮ, ᱨᱚᱢᱚᱡᱽ ᱯᱮ, ᱟᱨ ᱜᱟᱯᱟ ᱠᱚ ᱦᱤᱡᱩᱜ ᱛᱟᱵᱚᱱ ᱯᱮ ᱢᱮᱞᱟ ᱧᱮᱞ᱾ ᱳᱠᱮ, ᱵᱟᱭ ᱵᱟᱭ ᱵᱟᱭ᱾ ᱛᱮᱦᱮᱧ ᱫᱚ ᱱᱚᱰᱮᱱᱟᱜ ᱜᱮ ᱜᱩᱰ ᱱᱟᱭᱤᱴ᱾